ᱛᱮᱦᱮᱧ ᱫᱚ ᱠᱟᱱᱟ 1 ᱡᱟᱱᱩᱣᱟᱨᱤ 2024᱾ ᱛᱚ ᱟᱵᱚ ᱛᱟᱞᱟ ᱨᱮᱱ ᱟᱹᱰᱤ ᱜᱟᱱ ᱵᱚᱭᱦᱟ ᱢᱤᱥᱤ ᱠᱚ ᱛᱮᱦᱮᱧ ᱫᱚ ᱱᱟᱣᱟ ᱥᱮᱨᱢᱟ ᱞᱮᱠᱟ ᱛᱮᱵᱚ ᱢᱟᱱᱟᱣᱮᱫᱼᱟ᱾ ᱟᱹᱰᱤ ᱦᱚᱲ ᱵᱚ ᱮᱱᱮᱡ ᱠᱟᱱᱟ ᱵᱚ, ᱥᱮᱨᱮᱧᱮᱫᱼᱟ ᱵᱚ, ᱨᱟᱹᱥᱠᱟᱹᱭᱮᱫᱼᱟ ᱵᱚ, ᱨᱚᱢᱚᱡᱮᱫᱼᱟ ᱵᱚ᱾ ᱢᱮᱱᱠᱷᱟᱱ ᱯᱟᱞᱮ ᱠᱷᱟᱱ ᱟᱹᱰᱤ ᱠᱚᱢ ᱦᱚᱲ ᱜᱮᱵᱚ ᱵᱟᱲᱟᱭᱟ, ᱛᱮᱦᱮᱧ ᱫᱚ ᱟᱵᱚ ᱞᱟᱹᱜᱤᱫ ᱫᱚ ᱵᱞᱮᱠ ᱰᱮ, ᱢᱟᱱᱮ ᱫᱚ ᱠᱟᱞᱟ ᱫᱤᱱ ᱠᱟᱱᱟ, ᱠᱟᱞᱟ ᱫᱤᱵᱚᱥ ᱠᱟᱱᱟ᱾ ᱪᱤᱠᱟᱹᱛᱮ ᱪᱮ ᱛᱮᱦᱮᱧᱟᱜ ᱫᱤᱱ ᱨᱮᱜᱮ ᱟᱵᱚ ᱥᱚᱢᱟᱡᱽ ᱨᱮᱱ ᱟᱹᱰᱤ ᱜᱟᱱ ᱯᱷᱩᱨᱜᱟᱹᱞᱤᱭᱟᱹ ᱠᱚ ᱟᱠᱚᱣᱟᱜ ᱡᱤᱣᱤ ᱠᱚ ᱟᱞᱟᱭ ᱞᱮᱫᱼᱟ᱾ ᱟᱵᱚᱣᱟᱜ ᱫᱤᱥᱚᱢ 1947 ᱨᱮ ᱯᱷᱩᱨᱜᱟᱹᱞ ᱞᱮᱱᱟ᱾ ᱫᱤᱥᱚᱢ ᱯᱷᱩᱨᱜᱟᱹᱞ ᱨᱮᱱᱟᱜ ᱠᱩᱥᱤ ᱨᱟᱹᱥᱠᱟᱹ ᱜᱮ ᱵᱮᱥᱛᱮ ᱟᱹᱣᱨᱤ ᱢᱩᱪᱟᱹᱫᱚᱜ ᱛᱮᱜᱮ 1 ᱡᱟᱱᱩᱣᱟᱨᱤ 1948 ᱦᱤᱞᱳᱜ ᱩᱲᱤᱥᱥᱟ ᱯᱩᱞᱤᱥ ᱠᱚ ᱦᱚᱛᱮᱛᱮ ᱡᱟᱦᱟᱸ ᱜᱚᱞᱤᱵᱟᱨᱤ ᱦᱩᱭ ᱞᱮᱱᱟ, ᱠᱷᱟᱨᱥᱟᱣᱟ ᱜᱚᱞᱤᱠᱟᱸᱰ, 1 ᱡᱟᱱᱩᱣᱟᱨᱤ 1948 ᱦᱤᱞᱳᱜ ᱟᱵᱚ ᱛᱟᱞᱟᱨᱮᱱ ᱟᱹᱰᱤᱜᱟᱱ ᱯᱷᱩᱨᱜᱟᱹᱞᱤᱭᱟᱹ ᱠᱚ, ᱟᱹᱰᱤᱜᱟᱱ ᱟᱹᱫᱤᱵᱟᱹᱥᱤ ᱵᱚᱭᱦᱟ ᱢᱤᱥᱤ ᱠᱚ ᱟᱠᱚᱣᱟᱜ ᱡᱤᱣᱤ ᱠᱚ ᱟᱞᱟᱭ ᱞᱮᱫᱼᱟ᱾ ᱡᱟᱦᱟᱸ ᱞᱮᱠᱟ ᱟᱵᱚ ᱥᱚᱢᱟᱡᱽ ᱨᱮᱱ ᱟᱹᱰᱤᱜᱟᱱ ᱯᱷᱩᱨᱜᱟᱹᱞᱤᱭᱟᱹ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱛᱤᱞᱠᱟᱹ ᱵᱟᱵᱟ, ᱵᱤᱨᱥᱟ ᱢᱩᱱᱰᱟ ᱟᱵᱚ ᱵᱚ ᱩᱭᱦᱟᱹᱨᱮᱫ ᱠᱚᱣᱟ, ᱛᱚ ᱚᱱᱠᱟᱜᱮ ᱟᱹᱰᱤᱜᱟᱱ ᱦᱟᱡᱟᱨ ᱦᱟᱡᱟᱨ ᱟᱵᱚ ᱛᱟᱞᱟᱨᱮᱱ ᱜᱮ ᱟᱹᱫᱤᱵᱟᱹᱥᱤ ᱥᱚᱢᱟᱡᱽ ᱨᱮᱱ ᱯᱷᱩᱨᱜᱟᱹᱞᱤᱭᱟᱹ ᱟᱵᱚ ᱠᱚ ᱞᱟᱹᱜᱤᱫ ᱢᱟᱭᱟᱢ ᱠᱚ ᱞᱤᱸᱡᱤ ᱞᱟᱜᱼᱟ, ᱡᱤᱣᱤ ᱠᱚ ᱟᱞᱟᱭ ᱞᱮᱫᱼᱟ᱾ ᱛᱚ ᱩᱱᱠᱩ ᱪᱤᱠᱟᱹ ᱛᱮᱵᱚ ᱦᱤᱲᱤᱧ ᱫᱟᱲᱮᱭᱟᱠᱚᱣᱟ? ᱛᱮᱦᱮᱧᱟᱜ ᱫᱤᱱ ᱩᱱᱠᱩ ᱧᱩᱛᱩᱢ ᱛᱮ ᱩᱭᱦᱟᱹᱨ ᱞᱟᱹᱠᱛᱤ ᱠᱟᱱᱟ, ᱩᱱᱠᱩᱣᱟᱜ ᱮᱱᱮᱢ ᱵᱟᱰᱟᱭ ᱞᱟᱹᱠᱛᱤ ᱠᱟᱱᱟ᱾ ᱟᱨ ᱛᱮᱦᱮᱧ ᱥᱩᱢᱩᱝ ᱫᱚ ᱵᱟᱝᱟ, ᱜᱟᱯᱟ ᱦᱚᱸ, ᱡᱟᱦᱟᱸ ᱫᱚ 2 ᱡᱟᱱᱩᱣᱟᱨᱤ, 1 ᱟᱨ 2 ᱡᱟᱱᱩᱣᱟᱨᱤ, 1 ᱡᱟᱱᱩᱣᱟᱨᱤ ᱦᱤᱞᱳᱜ ᱥᱮᱨᱮᱝᱥᱤᱭᱟ ᱟᱨ ᱠᱷᱟᱨᱥᱟᱣᱟ ᱜᱚᱞᱤᱠᱟᱸᱰ ᱢᱮᱱᱛᱮ ᱵᱚ ᱵᱟᱲᱟᱭᱟ, ᱟᱨ 2 ᱡᱟᱱᱩᱣᱟᱨᱤ ᱫᱚ ᱠᱟᱞᱤᱝᱱᱚᱜᱚᱨ, ᱡᱟᱦᱟᱸ ᱫᱚ ᱴᱟᱴᱟ ᱠᱳᱢᱯᱟᱱᱤ ᱫᱣᱟᱨᱟ ᱟᱵᱚᱨᱤᱱ ᱟᱹᱰᱤᱜᱟᱱ ᱦᱚᱲ ᱡᱤᱣᱤ ᱠᱚ ᱮᱢ ᱞᱟᱜ ᱛᱟᱦᱮᱱᱟ ᱜᱟᱯᱟᱦᱟᱜ ᱫᱤᱱ ᱜᱮ᱾ ᱛᱚ ᱚᱱᱟ ᱞᱮᱠᱟᱛᱮ 1 ᱟᱨ 2 ᱡᱟᱱᱩᱣᱟᱨᱤ ᱫᱚ ᱟᱵᱚ ᱟᱹᱫᱤᱵᱟᱹᱥᱤ ᱠᱚ ᱞᱟᱹᱜᱤᱫ ᱫᱚ ᱢᱤᱫᱴᱟᱝ ᱵᱞᱮᱠ ᱰᱮ ᱢᱮᱱᱛᱮ ᱵᱚ ᱵᱟᱲᱟᱭᱟ᱾ ᱟᱨ ᱛᱮᱦᱮᱧ ᱫᱤᱱ ᱟᱵᱚ ᱠᱚ ᱞᱟᱹᱜᱤᱫ ᱫᱚ ᱨᱟᱹᱥᱠᱟᱹ ᱫᱤᱱ ᱫᱚ ᱵᱟᱝ ᱠᱟᱱᱟ᱾ ᱟᱵᱚ ᱠᱚ ᱞᱟᱹᱜᱤᱫ ᱫᱚ ᱩᱱᱠᱩ ᱯᱷᱩᱨᱜᱟᱹᱞᱤᱭᱟᱹ, ᱩᱱᱠᱩ ᱩᱭᱦᱟᱹᱨ ᱨᱮᱱᱟᱝ ᱫᱤᱱ ᱠᱟᱱᱟ, ᱡᱟᱦᱟᱸᱭ ᱫᱚ ᱱᱚᱣᱟ ᱫᱤᱥᱚᱢ ᱞᱟᱹᱜᱤᱫ, ᱟᱵᱚᱣᱟᱜ ᱡᱟᱹᱛᱤ ᱞᱟᱹᱜᱤᱫ, ᱟᱵᱚᱣᱟᱜ ᱫᱷᱚᱨᱚᱢ ᱞᱟᱹᱜᱤᱫ ᱡᱤᱣᱤ ᱠᱚ ᱟᱞᱟᱭ ᱞᱮᱭᱟ᱾ ᱥᱟᱱᱟᱢ ᱠᱚᱜᱮ ᱡᱚᱦᱟᱨ᱾